ᱪᱤᱱᱦᱟᱹᱣ ᱠᱟᱱᱟ ᱯᱟᱞᱮ᱾ ᱫᱟᱫᱟ, ᱢᱟ ᱟᱢᱟᱜ ᱩᱯᱨᱩᱢ ᱞᱟᱹᱭ ᱧᱚᱜ ᱠᱟᱜ ᱢᱮ᱾ ᱦᱟᱭ ᱦᱮᱞᱳ, ᱥᱟᱱᱟᱢ ᱠᱚ ᱥᱟᱹᱜᱩᱱ ᱡᱚᱦᱟᱨ᱾ ᱟᱨ ᱢᱤᱫᱴᱤᱡ ᱱᱟᱣᱟ ᱵᱞᱚᱜ ᱵᱷᱤᱰᱤᱭᱳ ᱛᱮ ᱱᱟᱦᱟᱜ ᱟᱯᱮ ᱡᱚᱛᱚ ᱠᱚᱧ ᱥᱟᱹᱜᱩᱱ ᱫᱟᱨᱟᱢᱮᱫ ᱯᱮᱭᱟ ᱱᱟᱦᱟᱜ᱾ ᱟᱨ ᱛᱮᱦᱮᱧ ᱦᱚᱸ ᱟᱨ ᱢᱤᱫᱴᱤᱡ ᱱᱟᱣᱟ ᱵᱞᱚᱜ ᱵᱷᱤᱰᱤᱭᱳ ᱥᱟᱶᱛᱮ ᱱᱟᱦᱟᱜ ᱟᱯᱮ ᱠᱚ ᱛᱟᱞᱟᱨᱤᱧ ᱦᱮᱡ ᱥᱮᱴᱮᱨ ᱮᱱᱟ ᱱᱟᱦᱟᱜ᱾ ᱟᱨ ᱱᱚᱣᱟ ᱱᱟᱦᱟᱜ ᱟᱵᱚ ᱡᱷᱟᱲᱠᱷᱚᱸᱰ ᱫᱤᱥᱚᱢ, ᱢᱮᱱᱫᱚ ᱱᱟᱦᱟᱜ ᱯᱚᱴᱠᱟ ᱯᱨᱚᱠᱷᱚᱸᱰ ᱚᱱᱛᱚᱨᱜᱚᱛ ᱢᱤᱫ ᱟᱹᱛᱩ ᱱᱟᱦᱟᱜ, ᱟᱨ ᱟᱹᱛᱩ ᱧᱩᱛᱩᱢ ᱫᱚ ᱦᱩᱭᱩᱜ ᱠᱟᱱᱟ ᱵᱷᱟᱫᱩᱰᱤ᱾ ᱟᱨ ᱫᱮᱞᱟ ᱛᱚᱵᱮ ᱱᱚᱣᱟ ᱯᱷᱤᱞᱰ ᱫᱷᱟᱨᱮ ᱜᱤᱧ ᱥᱮᱴᱮᱨ ᱟᱠᱟᱱᱟ᱾ ᱟᱨ ᱠᱚᱢᱤᱴᱤ ᱴᱷᱮᱱ ᱱᱟᱦᱟᱜ ᱠᱤᱪᱷᱤ ᱜᱟᱱ ᱟᱨᱫᱟᱥ ᱟᱵᱚ ᱡᱮ ᱵᱟᱝᱜᱮ ᱯᱷᱤᱞᱰ ᱥᱮᱫ ᱵᱚᱞᱚ ᱵᱟᱠᱷᱨᱟ ᱱᱟᱦᱟᱜ᱾ ᱟᱨ ᱧᱮᱞᱮᱫᱼᱟ ᱵᱚ ᱫᱟᱣ ᱵᱚ ᱧᱟᱢᱮᱫᱼᱟ ᱪᱮ ᱵᱟᱝᱟ, ᱚᱱᱟ ᱯᱚᱨᱮ ᱵᱷᱤᱛᱤᱨ ᱥᱮᱫ ᱵᱚ ᱵᱚᱞᱚᱱᱟ᱾ ᱟᱨ ᱟᱹᱰᱤ ᱜᱟᱱ ᱥᱯᱚᱴ ᱱᱟᱦᱟᱜ ᱦᱩᱭ ᱥᱟᱹᱛ ᱮᱱᱟ, ᱟᱹᱰᱤ ᱛᱟᱭᱚᱢ ᱫᱷᱟᱨᱟ ᱛᱮᱵᱚ ᱥᱮᱴᱮᱨ ᱟᱠᱟᱱᱟ᱾ ᱟᱨ ᱧᱮᱞᱮᱫᱼᱟ ᱵᱚ ᱛᱤᱱᱟᱹᱜ ᱜᱟᱱ ᱥᱯᱚᱴ ᱱᱟᱦᱟᱜ ᱥᱟᱨᱮᱡ ᱵᱟᱨᱮᱡ ᱢᱮᱱᱟᱜᱼᱟ, ᱚᱱᱟ ᱠᱚᱜᱮ ᱵᱚᱱ ᱧᱮᱞᱟ ᱱᱟᱦᱟᱜ᱾ ᱛᱚ ᱫᱮᱞᱟ ᱤᱧ ᱥᱟᱶᱛᱮ ᱟᱯᱮ ᱦᱚᱸ ᱤᱱᱡᱚᱭ ᱯᱮ ᱛᱟᱵᱚᱱ, ᱧᱮᱞ ᱟᱵᱚᱱ᱾ ᱟᱨ ᱴᱷᱤᱠ ᱜᱮᱭᱟ ᱛᱚᱵᱮ, ᱫᱮᱞᱟ ᱵᱞᱚᱜ ᱨᱮ ᱠᱚᱱᱴᱤᱱᱤᱭᱩ ᱛᱟᱦᱮᱱ ᱯᱮ᱾ ᱛᱚ ᱱᱚᱜᱼᱚᱭ ᱱᱚᱝᱠᱟ ᱱᱟᱦᱟᱜ ᱜᱚᱰᱟ ᱨᱮᱭᱟᱜ ᱛᱟᱞᱟ ᱥᱮᱫ ᱱᱟᱦᱟᱜ ᱵᱚ ᱦᱮᱡ ᱥᱮᱴᱮᱨ ᱩᱛᱟᱹᱨ ᱮᱱᱟ ᱱᱟᱦᱟᱜ᱾ ᱟᱨ ᱱᱚᱰᱮ ᱨᱮᱱ ᱠᱚᱢᱤᱴᱤ ᱠᱚᱲᱟ ᱠᱚ ᱟᱹᱰᱤ ᱟᱭᱢᱟ ᱥᱟᱨᱦᱟᱣ ᱱᱟᱦᱟᱜ᱾ ᱟᱨ ᱱᱚᱣᱟ ᱯᱷᱤᱞᱰ ᱥᱮᱫ ᱢᱟᱱᱮ ᱵᱚᱞᱚ ᱞᱟᱹᱜᱤᱫ ᱫᱟᱣ ᱵᱚ ᱧᱟᱢ ᱠᱮᱜᱼᱟ ᱱᱟᱦᱟᱜ᱾ ᱟᱨ ᱱᱚᱜᱼᱚᱭ ᱱᱚᱝᱠᱟ ᱯᱩᱨᱟᱹ ᱵᱮᱧᱪ ᱠᱚᱠᱚ ᱮᱢᱟᱫ ᱵᱚᱱᱟ ᱱᱟᱦᱟᱜ᱾ ᱵᱷᱟᱫᱩᱰᱤ ᱥᱯᱳᱨᱴ ᱯᱟᱛᱟ ᱨᱮᱭᱟᱜ ᱯᱨᱟᱭᱤᱡᱽ ᱠᱚᱵᱚ ᱧᱮᱞ ᱫᱟᱲᱮᱭᱟᱜ ᱠᱟᱱᱟ᱾ ᱱᱚᱛᱮ ᱱᱟᱦᱟᱜ ᱯᱟᱹᱪᱷᱞᱟᱹ ᱨᱮᱯᱮ ᱧᱮᱞ ᱫᱟᱲᱮᱭᱟᱜ ᱠᱟᱱᱟ, ᱱᱚᱰᱮ ᱟᱴᱴᱤ ᱰᱨᱮᱥᱤᱝ ᱴᱮᱵᱩᱞ ᱢᱮᱱᱟᱜᱼᱟ᱾ ᱤᱱᱟᱹ ᱯᱚᱨᱮ ᱱᱟᱦᱟᱜ ᱥᱴᱤᱞ ᱦᱟᱸᱰᱟ ᱢᱮᱱᱟᱜᱼᱟ, ᱥᱴᱤᱞ ᱦᱟᱸᱰᱟ ᱥᱟᱶᱛᱮ ᱱᱟᱦᱟᱜ ᱯᱷᱮᱱ ᱢᱮᱱᱟᱜᱼᱟ, ᱤᱱᱟᱹ ᱥᱟᱶᱛᱮ ᱠᱟᱸᱥᱟ ᱞᱚᱴᱟ ᱟᱨ ᱪᱮᱫ ᱠᱚᱪᱚ ᱱᱟᱦᱟᱜ ᱚᱱᱠᱟᱛᱮ ᱢᱮᱱᱟᱜᱼᱟ᱾ ᱧᱮᱞ ᱫᱟᱲᱮᱭᱟᱜ ᱠᱟᱱᱟ ᱵᱚᱱ ᱱᱚᱣᱟ ᱠᱚᱨᱮ ᱱᱟᱦᱟᱜ ᱱᱚᱝᱠᱟᱛᱮ᱾ ᱟᱨ ᱟᱹᱰᱤ ᱜᱟᱱ ᱯᱨᱟᱭᱤᱡᱽ ᱠᱚ ᱦᱩᱭ ᱥᱟᱹᱛ ᱦᱚᱪᱚ ᱟᱠᱟᱱᱟ, ᱟᱹᱰᱤ ᱪᱮᱦᱨᱟ, ᱟᱹᱰᱤ ᱵᱷᱟᱹᱜᱤ ᱱᱟᱦᱟᱜ᱾ ᱟᱨ ᱧᱮᱞᱮᱫᱼᱟ ᱵᱚᱱ ᱱᱟᱦᱟᱜ ᱚᱠᱚᱭ ᱠᱚ ᱯᱨᱟᱭᱤᱡᱽ ᱨᱮᱱ ᱦᱚᱠᱫᱟᱨ ᱠᱚ ᱦᱩᱭᱩᱜ ᱠᱟᱱᱟ, ᱚᱱᱟ ᱜᱮ ᱱᱟᱦᱟᱜ ᱵᱚ ᱵᱟᱰᱟᱭᱟ᱾ ᱱᱚᱜᱼᱚᱭ ᱱᱚᱝᱠᱟ ᱱᱟᱦᱟᱜ ᱵᱚᱱ ᱧᱮᱞ ᱫᱟᱲᱮᱭᱟᱜ ᱠᱟᱱᱟ, ᱱᱚᱰᱮ ᱱᱟᱦᱟᱜ ᱟᱹᱰᱤ ᱜᱟᱱ ᱟᱭᱳ ᱦᱚᱲ ᱪᱮ ᱫᱟᱹᱭ ᱛᱟᱠᱚ ᱱᱟᱦᱟᱜ ᱠᱚ ᱯᱟᱨᱴᱤᱥᱤᱯᱮᱴ ᱟᱠᱟᱫ ᱱᱚᱣᱟ ᱜᱮᱰᱮ ᱥᱟᱵ ᱨᱮ ᱱᱟᱦᱟᱜ᱾ ᱟᱨ ᱟᱹᱰᱤ ᱦᱟᱦᱟᱲᱟ ᱜᱮ ᱵᱩᱡᱷᱟᱹᱜ ᱠᱟᱱᱟ, ᱢᱮᱱᱫᱚ ᱱᱟᱦᱟᱜ ᱪᱮᱫ ᱞᱮᱠᱟ ᱠᱚ ᱥᱟᱵᱮᱭᱟ᱾ ᱟᱨ ᱩᱱ ᱢᱟᱨᱟᱝ ᱯᱷᱤᱞᱰ ᱧᱮᱞ ᱫᱟᱲᱮᱭᱟᱜ ᱠᱟᱱᱟ ᱯᱮ, ᱱᱚᱜᱼᱚᱭ ᱱᱚᱝᱠᱟ ᱛᱮ ᱪᱟᱨᱚ ᱫᱷᱟᱨᱮ ᱱᱟᱦᱟᱜ ᱯᱩᱨᱟᱹ ᱢᱟᱨᱟᱝ ᱜᱮᱭᱟ ᱯᱷᱤᱞᱰ ᱫᱚ ᱱᱟᱦᱟᱜ᱾ ᱟᱨ ᱱᱚᱰᱮ ᱱᱟᱦᱟᱜ ᱟᱭᱳ ᱦᱚᱲ ᱪᱮ ᱫᱟᱹᱭ ᱛᱟᱠᱚ ᱦᱚᱸ ᱱᱟᱦᱟᱜ ᱟᱹᱰᱤ ᱥᱟᱸᱜᱮ ᱜᱮᱭᱟ ᱠᱚ ᱱᱟᱦᱟᱜ᱾ ᱛᱚ ᱧᱮᱞ ᱟᱵᱚᱱ ᱱᱟᱦᱟᱜ ᱪᱮᱫ ᱞᱮᱠᱟ ᱠᱚ ᱤᱱᱡᱚᱭ ᱫᱟᱲᱮᱭᱟᱜ ᱠᱟᱱᱟ᱾ ᱛᱚ ᱨᱟᱹᱥᱠᱟᱹ ᱦᱟᱛᱟᱣ ᱯᱮ, ᱤᱱᱡᱚᱭ ᱯᱮ ᱛᱟᱵᱚᱱ᱾ ᱟᱨ ᱱᱤᱛᱚᱜ ᱠᱚ ᱥᱴᱟᱨᱴ ᱩᱛᱟᱹᱨᱮᱜᱼᱟ ᱱᱟᱦᱟᱜ᱾ ᱱᱩᱭ ᱛᱟᱵᱚᱱ ᱱᱟᱦᱟᱜ ᱜᱮᱰᱮ ᱫᱚ ᱱᱚᱰᱮ ᱠᱚ ᱥᱟᱵ ᱟᱠᱟᱫᱮᱭᱟ ᱱᱟᱦᱟᱜ᱾ ᱟᱨ ᱱᱩᱭ ᱜᱮ ᱱᱟᱦᱟᱜ ᱠᱚ ᱟᱲᱟᱜ ᱞᱟᱹᱜᱤᱫ᱾ ᱟᱨ ᱪᱟᱨᱚ ᱫᱷᱟᱨ ᱛᱮ ᱱᱚᱝᱠᱟ ᱛᱮ ᱱᱟᱦᱟᱜ ᱯᱩᱨᱟᱹ ᱠᱚ ᱢᱮᱱᱟᱜ ᱠᱚᱣᱟ ᱠᱩᱲᱤ ᱠᱚ ᱛᱟᱵᱚ, ᱟᱭᱳ ᱦᱚᱲ ᱠᱚ᱾ ᱱᱚᱝᱠᱟ ᱛᱮ ᱧᱮᱞᱮᱫ ᱠᱚᱣᱟ ᱯᱮ᱾ ᱟᱨ ᱡᱚᱛᱚ ᱱᱟᱦᱟᱜ ᱠᱚ ᱛᱚᱞ ᱠᱮᱫ ᱠᱚᱣᱟ ᱱᱟᱦᱟᱜ ᱢᱮᱫ ᱫᱚ ᱱᱟᱦᱟᱜ᱾ ᱱᱚᱜᱼᱚ ᱱᱚᱝᱠᱟ ᱱᱟᱦᱟᱜ᱾ ᱩᱱᱤ ᱫᱚ ᱧᱮᱧᱮᱞ ᱠᱟᱱᱟᱭ, ᱩᱱᱤ ᱠᱩᱫᱟᱹᱭ ᱠᱟᱱᱟᱭ ᱜᱚ, ᱠᱩᱫᱟᱹᱭ ᱠᱟᱱᱟᱭ ᱩᱱᱤ ᱫᱚ, ᱧᱮᱧᱮᱞ ᱠᱟᱱᱟᱭ ᱩᱱᱤ ᱫᱚ, ᱢᱤᱫᱴᱤᱡ ᱫᱚ ᱠᱩᱫᱟᱹᱭ ᱠᱟᱱᱟᱭ ᱚᱱᱛᱮ᱾ ᱥᱟᱵ ᱠᱮᱫᱮᱭᱟ ᱠᱚ ᱜᱮᱰᱮ ᱫᱚ ᱛᱟᱵᱚ, ᱜᱮᱰᱮ ᱫᱚᱠᱚ ᱥᱟᱵ ᱠᱮᱫᱮᱭᱟ᱾ ᱟᱹᱰᱤ ᱟᱹᱰᱤ ᱥᱟᱨᱦᱟᱣ ᱥᱟᱣᱩᱱᱰ ᱥᱤᱥᱴᱮᱢ ᱚᱯᱟᱨᱮᱴᱚᱨ ᱜᱚᱢᱠᱮ᱾ ᱟᱨ ᱩᱱᱤ ᱫᱚ ᱜᱮᱰᱮ ᱜᱮ ᱥᱟᱵ ᱩᱛᱟᱹᱨ ᱟᱠᱟᱫᱮᱭᱟ ᱟᱨ ᱠᱟᱱᱛᱤ ᱦᱚᱸ ᱟᱞᱮ ᱜᱚᱢᱠᱮ ᱥᱟᱵ ᱩᱛᱟᱹᱨ ᱟᱠᱟᱫᱟᱭ᱾ ᱟᱨ ᱨᱟᱡᱩ ᱢᱟᱨᱰᱤ ᱛᱤᱠᱤᱱ ᱟᱹᱠᱤᱱ ᱜᱮ ᱪᱟᱞᱟᱣ ᱟᱨ ᱠᱮᱢᱮᱨᱟᱢᱮᱱ ᱠᱟᱹᱡ ᱠᱚ ᱱᱩᱠᱤᱱᱟᱜ ᱦᱚᱸ ᱩᱭᱦᱟᱹᱨ ᱛᱟᱦᱮᱱᱟ 2025 ᱨᱮ ᱜᱮᱰᱮ ᱥᱟᱵ ᱠᱟᱛᱮ ᱜᱮ ᱠᱟᱱᱛᱤ ᱪᱟᱞᱟᱣ᱾ ᱟᱹᱰᱤ ᱟᱹᱰᱤ ᱥᱟᱨᱦᱟᱣ᱾ ᱟᱨ ᱱᱩᱠᱤᱱᱟᱜ ᱧᱩᱛᱩᱢ ᱫᱚ ᱦᱩᱭᱩᱜ ᱠᱟᱱᱟ ᱥᱟᱝᱠᱷᱤ ᱴᱩᱰᱩ᱾ ᱥᱟᱝᱠᱷᱤ ᱴᱩᱰᱩ, ᱟᱹᱛᱩ ᱛᱮᱞᱮᱝ ᱠᱚᱪᱟ᱾ ᱛᱮᱞᱮᱝ ᱠᱚᱪᱟ᱾ ᱱᱩᱠᱤᱱ ᱞᱟᱹᱜᱤᱫ ᱡᱳᱨᱫᱟᱨ ᱠᱚᱨᱛᱟᱞ ᱦᱩᱭᱩᱜ᱾ ᱟᱹᱰᱤ ᱟᱹᱰᱤ ᱨᱟᱹᱥᱠᱟᱹ ᱟᱨ ᱟᱹᱰᱤ ᱟᱹᱰᱤ ᱨᱚᱢᱚᱡᱽ ᱠᱮᱜᱼᱟ ᱠᱤᱱ᱾ ᱟᱨ ᱜᱮᱰᱮ ᱠᱤᱱ ᱥᱟᱵ ᱩᱛᱟᱹᱨ ᱠᱮᱫᱮᱭᱟ᱾ ᱟᱨ ᱜᱮᱰᱮ ᱟᱨ ᱠᱟᱱᱛᱤ ᱟᱨ ᱱᱚᱣᱟ ᱨᱮᱸᱜᱮᱡ ᱨᱟᱵᱮᱱ ᱩᱛᱩᱭᱟ, ᱦᱳᱭ᱾ ᱟᱨ ᱟᱵᱚᱨᱮᱱ ᱮᱠᱴᱤᱵᱷ ᱢᱮᱢᱵᱟᱨ ᱠᱚ ᱴᱷᱮᱸᱜᱟ ᱯᱮ ᱥᱟᱵ ᱟᱨ ᱢᱤᱫᱴᱤᱡ ᱠᱟᱛᱷᱟ ᱱᱟᱦᱟᱜ, ᱢᱮᱱᱫᱚ ᱱᱚᱰᱮ ᱱᱟᱦᱟᱜ ᱮᱱᱟᱝ ᱵᱟᱹᱥᱭᱟᱹᱢ ᱵᱮᱲᱟ ᱫᱚ ᱱᱟᱦᱟᱜ ᱵᱟᱵᱚ ᱦᱮᱡ ᱞᱮᱱᱟ, ᱢᱮᱱᱫᱚ ᱱᱟᱦᱟᱜ ᱛᱮᱦᱮᱧ ᱱᱚᱰᱮ ᱱᱟᱦᱟᱜ ᱵᱷᱮᱰᱟ ᱨᱚᱯᱚᱜ ᱨᱮᱭᱟᱜ, ᱵᱷᱮᱰᱟ ᱨᱚᱯᱚᱜ ᱦᱚᱸ ᱛᱟᱦᱮᱸ ᱠᱟᱱ ᱛᱟᱦᱮᱱᱚᱜ᱾ ᱟᱨ ᱚᱱᱟ ᱨᱮᱭᱟᱜ ᱯᱷᱩᱴᱮᱡᱽ ᱫᱚ ᱱᱟᱦᱟᱜ ᱵᱟᱹᱧ ᱫᱮᱠᱷᱟᱣᱟᱫ ᱯᱮᱭᱟ ᱱᱟᱦᱟᱜ, ᱪᱮᱫᱟᱜ ᱥᱮ ᱟᱹᱰᱤ ᱞᱮᱴ ᱨᱮ ᱱᱟᱦᱟᱜ, ᱢᱮᱱᱫᱚ ᱱᱟᱦᱟᱜ ᱱᱤᱛᱚᱜ 4 ᱵᱟᱡᱮ ᱞᱮᱠᱟ ᱱᱟᱦᱟᱜ ᱦᱮᱡ ᱦᱩᱭ ᱠᱟᱱᱟ ᱱᱟᱦᱟᱜ᱾ ᱟᱨ ᱚᱱᱟ ᱡᱟᱦᱟᱸ ᱵᱷᱮᱰᱟ ᱨᱚᱯᱚᱜ ᱱᱟᱦᱟᱜ, ᱚᱱᱟ ᱫᱚ 10 ᱵᱟᱡᱮ ᱛᱟᱦᱮᱸ ᱠᱟᱱ ᱛᱟᱦᱮᱸᱱ, ᱟᱨ ᱩᱱ ᱵᱮᱲᱟ ᱫᱚ ᱱᱟᱦᱟᱜ ᱵᱟᱵᱚ ᱦᱮᱡ ᱫᱟᱲᱮᱭᱟᱫᱟ, ᱪᱮᱫᱟᱜ ᱥᱮ ᱮᱴᱟᱜᱟᱜ ᱠᱟᱹᱢᱤ ᱨᱮ ᱱᱟᱦᱟᱜ ᱵᱮᱥᱛᱚ ᱛᱟᱦᱮᱸ ᱠᱟᱱᱟ ᱵᱚᱱ᱾ ᱟᱨ ᱱᱚᱜᱼᱚᱭ ᱱᱚᱝᱠᱟ ᱱᱟᱦᱟᱜ 4 ᱵᱟᱡᱮ ᱯᱟᱠᱟ ᱯᱟᱠᱤ ᱱᱟᱦᱟᱜ ᱵᱚ ᱦᱮᱡ ᱥᱮᱴᱮᱨ ᱟᱠᱟᱱᱟ᱾ ᱟᱨ ᱚᱱᱟᱛᱮ ᱱᱟᱦᱟᱜ ᱟᱹᱰᱤ ᱜᱟᱱ ᱥᱯᱚᱴ ᱠᱚ ᱢᱟᱱᱮ ᱢᱤᱥ ᱠᱮᱜᱼᱟ ᱵᱚᱱ ᱱᱟᱦᱟᱜ, ᱢᱮᱱᱫᱚ ᱵᱟᱵᱚ ᱧᱮᱞ ᱫᱟᱲᱮᱭᱟᱫᱟ᱾ ᱛᱚ ᱡᱟᱦᱟᱸ ᱛᱤᱱᱟᱹᱜ ᱜᱮ ᱱᱟᱦᱟᱜ ᱱᱤᱛᱚᱜ ᱥᱟᱨᱮᱡ ᱵᱟᱨᱮᱡ ᱢᱮᱱᱟᱜᱼᱟ, ᱚᱱᱟ ᱠᱚᱜᱮ ᱵᱚᱱ ᱧᱮᱞᱟ᱾ ᱟᱨ ᱪᱤᱠᱟᱹᱭᱟᱢ? ᱛᱚ ᱫᱮᱞᱟ ᱛᱚᱵᱮ ᱧᱮᱞ ᱠᱟᱜ ᱨᱮᱜᱮ ᱵᱚᱱ ᱱᱤᱛᱚᱜᱟᱜ ᱱᱟᱦᱟᱜ ᱢᱳᱢᱵᱟᱛᱤ ᱨᱮᱥ ᱱᱟᱦᱟᱜ᱾ ᱛᱚ ᱫᱮᱞᱟ ᱛᱚᱵᱮ ᱵᱷᱤᱰᱤᱭᱳ ᱨᱮ ᱠᱚᱱᱴᱤᱱᱤᱭᱩ ᱛᱟᱦᱮᱱ ᱯᱮ᱾ ᱟᱨ ᱱᱚᱜᱼᱚᱭ ᱱᱚᱝᱠᱟ ᱵᱤᱴᱤ ᱛᱟᱠᱚ, ᱫᱟᱹᱭ ᱛᱟᱠᱚ ᱱᱟᱦᱟᱜ ᱢᱳᱢᱵᱟᱛᱤ ᱠᱚ ᱮᱢ ᱩᱛᱟᱹᱨ ᱟᱠᱟᱫ ᱠᱚᱣᱟ ᱱᱟᱦᱟᱜ, ᱧᱮᱞ ᱫᱟᱲᱮᱭᱟᱠᱚ ᱠᱟᱱᱟ ᱵᱚᱱ᱾ ᱪᱮᱫ ᱢᱳᱢᱵᱟᱛᱤ ᱫᱮᱠᱷᱟᱣ ᱧᱚᱜ ᱢᱮ᱾ ᱚ, ᱱᱚᱜᱼᱚᱭ ᱛᱚᱨᱟ ᱥᱟᱵ ᱟᱠᱟᱫ ᱠᱚ ᱱᱚᱜᱼᱚᱭ ᱱᱚᱝᱠᱟ ᱱᱟᱦᱟᱜ ᱵᱤᱴᱤ ᱛᱟᱠᱚ, ᱟᱨ ᱟᱹᱣᱨᱤ ᱠᱚ ᱞᱟᱜᱟᱣ ᱠᱚᱣᱟ ᱱᱟᱦᱟᱜ, ᱢᱤᱫ ᱫᱷᱟᱣ ᱛᱮᱠᱚ ᱞᱟᱜᱟᱣ ᱠᱚᱣᱟ ᱱᱟᱦᱟᱜ᱾ ᱪᱮᱫ ᱥᱟᱵ ᱠᱮᱜᱼᱟᱢ? ᱟᱹᱣᱨᱤ ᱠᱚ ᱞᱟᱜᱟᱣ ᱯᱮᱭᱟ? ᱦᱳᱭ ᱛᱚ᱾ ᱦᱮᱸ᱾ ᱦᱳᱭ, ᱮᱢ ᱜᱮ ᱱᱟᱦᱟᱜ ᱟᱹᱣᱨᱤ ᱠᱚ ᱞᱟᱜᱟᱣ ᱠᱚᱣᱟ ᱱᱟᱦᱟᱜ᱾ ᱱᱚᱜᱼᱚ ᱱᱚᱝᱠᱟ᱾ ᱡᱚᱛᱚ ᱢᱟ ᱨᱟᱠᱚ ᱮᱥᱮᱫ ᱠᱟᱛᱮ ᱠᱚ ᱫᱚᱦᱚ ᱠᱟᱜᱼᱟ᱾ ᱮᱠ, ᱫᱩ, ᱛᱤᱱ᱾ ᱚᱠᱚᱭ ᱜᱮ ᱡᱤᱛᱠᱟᱹᱨᱚᱜ ᱠᱟᱱᱟ, ᱧᱮᱞᱚᱜ ᱠᱟᱱᱟ᱾ ᱦᱳᱭ᱾ ᱟᱨ ᱫᱟᱹᱲ ᱞᱮᱠᱟ ᱞᱟᱜᱟᱣ ᱟᱠᱟᱫ ᱠᱤᱱ ᱢᱤᱫᱴᱤᱱ ᱦᱮᱸᱫᱮ ᱥᱟᱹᱲᱤ ᱫᱤᱫᱤ ᱛᱤᱠᱤᱱ, ᱟᱨ ᱚᱱᱟ ᱥᱟᱶᱛᱮ ᱟᱨᱟᱜ ᱥᱟᱹᱲᱤ ᱫᱤᱫᱤ ᱛᱤᱠᱤᱱ, ᱢᱤᱫᱴᱤᱱ ᱫᱤᱫᱤ ᱛᱤᱠᱤᱱ ᱫᱚᱠᱤᱱ ᱥᱮᱴᱮᱨ ᱩᱛᱟᱹᱨ ᱮᱱᱟ, ᱚᱱᱟ ᱥᱟᱶᱛᱮ ᱟᱨ ᱢᱤᱫᱴᱤᱱ ᱫᱤᱫᱤ ᱛᱤᱠᱤᱱ ᱟᱨᱟᱜ ᱥᱟᱹᱲᱤ ᱩᱱᱠᱤᱱ ᱨᱤᱱ ᱥᱮᱴᱮᱨ ᱩᱛᱟᱹᱨ ᱮᱱᱟ᱾ ᱟᱨ ᱛᱮᱦᱮᱧᱟᱜ ᱢᱳᱢᱵᱟᱛᱤ ᱨᱮᱥ ᱨᱮ ᱯᱮᱭᱟ ᱠᱚ ᱧᱩᱛᱩᱢ ᱯᱮ ᱛᱟᱠᱚ, ᱚᱠᱚᱭ ᱚᱠᱚᱭ ᱯᱷᱟᱨᱥᱴ, ᱥᱮᱠᱮᱱᱰ, ᱛᱷᱟᱨᱰ᱾ ᱤᱱᱟᱹ ᱯᱚᱨᱮ ᱰᱤᱡᱮ ᱞᱟᱜᱽᱲᱮ ᱮᱱᱮᱡ᱾ ᱤᱱᱟᱹ ᱯᱚᱨᱮ ᱰᱤᱡᱮ ᱞᱟᱜᱽᱲᱮ ᱮᱱᱮᱡ ᱨᱮ ᱴᱳᱠᱟᱱ ᱡᱟᱦᱟᱸᱭ ᱠᱚᱯᱮ ᱦᱟᱛᱟᱣ ᱠᱟᱜᱼᱟ, ᱟᱯᱮ ᱦᱚᱸ ᱵᱟᱹᱭ ᱵᱟᱹᱭ ᱛᱮ ᱴᱟᱺᱰᱤ ᱥᱮᱫ ᱯᱮ ᱪᱟᱞᱟᱣ ᱤᱫᱤᱜᱼᱟ᱾ ᱪᱤᱠᱟᱹᱛᱮ ᱟᱵᱚ ᱱᱮᱣᱛᱟ ᱯᱮᱲᱟ ᱠᱚᱦᱚᱸ ᱠᱚ ᱧᱮᱞᱟ ᱡᱮ ᱵᱟᱝ ᱰᱤᱡᱮ ᱮᱱᱮᱡ ᱫᱚ ᱪᱮᱫ ᱞᱮᱠᱟᱱᱟ᱾ जितने भी दूर दराज से आए हैं, तो इस समय ᱡᱟᱯᱟᱣ ᱮᱱᱟ᱾ ᱫᱤᱫᱤ ᱵᱤᱱ ᱦᱤᱡᱩᱜᱼᱟ ᱟᱹᱵᱤᱱ᱾ ᱟᱨ ᱱᱚᱣᱟ ᱫᱚ ᱱᱮᱥᱟᱜ ᱢᱳᱢᱵᱟᱛᱤ ᱨᱮᱥ ᱨᱮ ᱯᱨᱚᱛᱷᱚᱢ ᱥᱤᱨᱯᱟᱹ ᱠᱤᱱ ᱦᱟᱢᱮᱴ ᱟᱠᱟᱫᱟ ᱯᱟᱨᱵᱚᱛᱤ ᱦᱟᱸᱥᱫᱟ᱾ ᱟᱨ ᱱᱚᱣᱟ ᱥᱤᱨᱯᱟᱹ ᱫᱚᱠᱤᱱ ᱪᱟᱞᱟ ᱟᱵᱚᱨᱮᱱ ᱱᱟᱯᱟᱭ ᱠᱟᱹᱢᱤᱭᱟᱹ ᱠᱚᱲᱟ ᱢᱳᱢᱵᱟᱛᱤ ᱨᱮᱥ ᱨᱮᱭᱟᱜ ᱯᱨᱟᱭᱤᱡᱽ ᱠᱟᱱᱟ ᱵᱟᱵᱩᱨᱟᱢ ᱱᱚᱣᱟ ᱦᱟᱸᱥᱫᱟ ᱫᱚ᱾ ᱛᱟᱹᱠᱤᱱ᱾ ᱱᱩᱠᱤᱱ ᱱᱚᱣᱟ ᱰᱨᱮᱥᱤᱝ ᱴᱮᱵᱩᱞ ᱮᱢ ᱠᱟᱛᱮ ᱠᱤᱱ ᱪᱟᱞᱟ᱾ ᱟᱨ ᱥᱟᱱᱟᱢ ᱡᱟᱦᱟᱸ ᱛᱤᱨᱮ ᱠᱤᱱ ᱪᱟᱞᱟ, ᱱᱩᱠᱤᱱ ᱫᱚ ᱫᱤᱫᱤ ᱛᱟᱹᱠᱤᱱ ᱠᱤᱱ ᱪᱟᱞᱟ᱾ ᱟᱵᱚᱭᱤᱡ ᱫᱤᱫᱤ ᱠᱟᱱᱟ ᱠᱤᱱ ᱪᱮ? ᱟᱨ ᱱᱩᱠᱤᱱ ᱫᱚ ᱪᱤᱠᱟᱹᱛᱮ, ᱱᱚᱣᱟ ᱦᱚᱸᱞᱤᱧ ᱞᱟᱹᱭᱟ, ᱪᱤᱠᱟᱹᱛᱮ ᱟᱡᱷᱱᱟᱨ ᱠᱚᱠᱚ ᱦᱩᱭᱩᱜᱼᱟ, ᱪᱤᱞᱤ ᱠᱚᱠᱚ ᱦᱩᱭᱩᱜᱼᱟ, ᱚᱱᱟ ᱠᱷᱟᱹᱛᱤᱨ ᱛᱮ ᱱᱩᱠᱤᱱ ᱟᱹᱰᱤ ᱱᱟᱯᱟᱭ ᱩᱭᱦᱟᱹᱨ ᱠᱷᱟᱹᱛᱤᱨ ᱛᱮ ᱡᱟᱦᱟᱸ ᱞᱮᱠᱟ ᱫᱟᱹᱭ ᱛᱟᱹᱠᱤᱱ ᱠᱤᱱ ᱮᱢᱟᱫ ᱠᱤᱱᱟ, ᱟᱨ ᱱᱩᱠᱤᱱ ᱫᱚ ᱟᱹᱰᱤ ᱱᱟᱯᱟᱭᱚᱜᱼᱟ᱾ ᱟᱨ ᱱᱚᱣᱟ ᱫᱚ ᱢᱟᱞᱤ ᱦᱟᱸᱥᱫᱟ ᱛᱟᱹᱠᱤᱱ ᱠᱤᱱ ᱪᱟᱞᱮᱜᱼᱟ᱾ ᱟᱨ ᱱᱩᱠᱤᱱ ᱫᱚ ᱛᱤ ᱛᱷᱟᱭᱚ ᱠᱟᱛᱮ ᱱᱮ, ᱫᱤᱫᱤ ᱥᱮᱵ ᱵᱮᱱ ᱟᱵᱤᱱ ᱦᱚᱸ᱾ ᱟᱨ ᱛᱤ ᱛᱷᱟᱭᱚ ᱠᱟᱛᱮ ᱱᱩᱠᱤᱱ ᱫᱚ ᱥᱟᱨᱦᱟᱣ ᱠᱤᱱᱟ᱾ ᱱᱮᱥᱟᱜ ᱢᱳᱢᱵᱟᱛᱤ ᱨᱮᱥ ᱨᱮ ᱯᱨᱚᱛᱷᱚᱢ ᱥᱤᱨᱯᱟᱹ ᱠᱤᱱ ᱦᱟᱢᱮᱴ ᱟᱠᱟᱫᱼᱟ᱾ ᱢᱳᱢᱵᱟᱛᱤ ᱟᱨ ᱟᱹᱰᱤ ᱟᱹᱰᱤ ᱥᱟᱨᱦᱟᱣ ᱱᱚᱣᱟ SSMM Japan ᱯᱟᱦᱴᱟ ᱥᱮᱫ ᱠᱷᱚᱱ ᱟᱹᱰᱤ ᱟᱹᱰᱤ ᱨᱟᱹᱥᱠᱟᱹ᱾ ᱟᱨ ᱱᱚᱝᱠᱟ ᱜᱮ ᱫᱤᱫᱤ ᱦᱤᱡᱩᱜ ᱯᱮ, ᱟᱨ ᱱᱚᱝᱠᱟ ᱜᱮ ᱟᱨᱚ ᱯᱞᱟᱥ ᱨᱮ ᱟᱨᱚ ᱠᱤᱱ ᱥᱤᱨᱯᱟᱹ ᱠᱤᱱ ᱪᱟᱞ ᱟᱹᱠᱤᱱ ᱠᱟᱱᱟ᱾ ᱟᱨ ᱱᱩᱠᱤᱱ ᱞᱟᱹᱜᱤᱫ ᱡᱳᱨᱫᱟᱨ ᱟᱨᱚ ᱛᱷᱟᱭᱚ ᱛᱮ ᱵᱚ ᱥᱟᱨᱦᱟᱣ ᱠᱤᱱᱟ ᱯᱟᱨᱵᱚᱛᱤ ᱦᱟᱸᱥᱫᱟ ᱛᱟᱹᱠᱤᱱ᱾ ᱛᱚ ᱟᱹᱰᱤ ᱟᱹᱰᱤ ᱥᱟᱨᱦᱟᱣ᱾ ᱟᱨᱛᱤ ᱦᱟᱸᱥᱫᱟ ᱵᱤᱱ ᱦᱤᱡᱩᱜ ᱱᱚᱛᱮ, ᱫᱤᱫᱤ ᱦᱤᱡᱩᱜ ᱵᱤᱱ᱾ ᱟᱨ ᱱᱚᱣᱟ ᱫᱚᱠᱤᱱ ᱰᱚᱱᱮᱴᱟ ᱥᱤᱝᱜᱩ ᱦᱟᱸᱥᱫᱟ, ᱢᱤᱥ ᱵᱤᱴᱟ, ᱱᱩᱠᱤᱱ ᱫᱚ ᱢᱤᱫᱴᱤᱡ ᱠᱳᱢᱯᱟᱱᱤ ᱨᱮᱠᱤᱱ ᱡᱚᱵᱟ᱾ ᱟᱹᱵᱤᱱ ᱩᱥᱟᱹᱨᱟ ᱢᱟᱪᱷᱟ ᱵᱤᱱ ᱦᱤᱡᱩᱜᱼᱟ ᱜᱚᱢᱠᱮ, ᱟᱹᱵᱤᱱᱟᱜ ᱡᱟᱦᱟᱸ ᱰᱨᱮᱥᱤᱝ ᱴᱮᱵᱩᱞ ᱱᱚᱛᱮ ᱵᱤᱱ ᱟᱹᱜᱩᱭᱟ ᱫᱤᱫᱤ ᱛᱤᱠᱤᱱ ᱥᱮ ᱢᱤᱥ ᱵᱤᱴᱟ᱾ ᱱᱚᱝᱠᱟ ᱱᱚᱣᱟ ᱥᱤᱨᱯᱟᱹ ᱫᱚ ᱱᱚᱣᱟ ᱢᱟᱛᱠᱚᱢ ᱵᱮᱲᱟ ᱥᱩᱠᱞᱟᱞ ᱠᱤᱥᱠᱩ ᱛᱤᱠᱤᱱᱟᱜ ᱛᱤ ᱛᱮ ᱪᱟᱞᱟᱣ ᱠᱟᱱᱟ, ᱟᱨᱛᱤ ᱦᱟᱸᱥᱫᱟ ᱛᱤᱠᱤᱱ ᱠᱤᱱ ᱪᱟᱞᱟᱣ ᱮᱫᱟ᱾ ᱛᱤ ᱛᱷᱟᱭᱚ ᱠᱟᱛᱮ ᱜᱮᱵᱚᱱ ᱥᱟᱨᱦᱟᱣ ᱠᱤᱱᱟ᱾ ᱟᱹᱰᱤ ᱟᱹᱰᱤ ᱫᱤᱫᱤ ᱟᱨ ᱱᱩᱠᱤᱱ, ᱟᱨ ᱱᱚᱝᱠᱟ ᱜᱮ ᱫᱤᱫᱤ ᱟᱢ ᱦᱚᱸ ᱯᱟᱨᱴᱤᱥᱤᱯᱮᱴ᱾ ᱤᱱᱟᱹ ᱯᱚᱨᱮ ᱛᱷᱟᱨᱰ ᱥᱤᱨᱯᱟᱹ ᱫᱨᱚᱯᱚᱫᱤ ᱥᱟᱨᱫᱟ, ᱟᱹᱵᱤᱱ ᱦᱤᱡᱩᱜᱼᱟ᱾ ᱟᱨ ᱱᱚᱣᱟ ᱥᱤᱨᱯᱟᱹ ᱫᱚᱠᱤᱱ ᱪᱟᱞᱟᱜ ᱥᱴᱤᱞ ᱦᱟᱸᱰᱟ ᱟᱨ ᱥᱩᱱᱟᱹᱨᱟᱢ ᱵᱟᱥᱠᱮ᱾ ᱫᱨᱚᱯᱚᱫᱤ ᱥᱟᱨᱫᱟ ᱛᱟᱹᱠᱤᱱ ᱟᱨ ᱱᱚᱣᱟ ᱠᱤᱱ ᱪᱟᱞᱮᱜᱼᱟ ᱥᱤᱭᱟᱢ ᱫᱟᱫᱟ ᱛᱟᱹᱠᱤᱱᱟᱜ ᱛᱤ ᱛᱮ ᱪᱟᱞᱟᱣ ᱠᱟᱱᱟ᱾ ᱱᱩᱠᱤᱱ ᱦᱚᱸ ᱛᱤ ᱛᱷᱟᱭᱚ ᱠᱟᱛᱮ ᱵᱚ ᱥᱟᱨᱦᱟᱣ ᱠᱤᱱᱟ, ᱡᱳᱨᱫᱟᱨ ᱛᱟᱞᱤ ᱵᱮᱥ ᱛᱮᱵᱚ ᱥᱟᱨᱦᱟᱣ ᱠᱤᱱᱟ᱾ ᱟᱹᱰᱤ ᱜᱮ ᱛᱟᱞᱤ ᱱᱚᱰᱮ ᱟᱸᱡᱚᱢᱚᱜ ᱠᱟᱱᱟ᱾ ᱡᱟᱦᱟᱸ ᱨᱮᱜᱮᱧ ᱯᱟᱛᱟ ᱪᱟᱞᱟᱜᱼᱟ, ᱥᱯᱳᱨᱴ ᱠᱚᱨᱮ, ᱱᱚᱝᱠᱟ ᱫᱚ ᱛᱟᱞᱤ ᱫᱚ ᱵᱟᱹᱧ ᱟᱸᱡᱚᱢᱟ, ᱞᱮᱠᱤᱱ ᱛᱮᱦᱮᱧ ᱱᱚᱰᱮ ᱱᱚᱣᱟ ᱯᱟᱛᱟ ᱨᱮ ᱟᱹᱰᱤ ᱜᱮ ᱛᱟᱞᱤ ᱟᱨ ᱟᱹᱰᱤ ᱜᱮ ᱟᱸᱡᱚᱢᱚᱜ ᱠᱟᱱᱟ᱾ ᱛᱚ ᱤᱱᱟᱹ ᱯᱚᱨᱮ ᱤᱱᱟᱹ ᱯᱚᱨᱮ ᱯᱷᱩᱲᱩᱜ ᱯᱟᱹᱴᱤ ᱨᱮ ᱯᱨᱚᱛᱷᱚᱢ ᱥᱤᱨᱯᱟᱹ ᱜᱮᱵᱤᱱ ᱦᱟᱢᱮᱴ ᱟᱠᱟᱫ ᱰᱨᱮᱥᱤᱝ ᱴᱮᱵᱩᱞ ᱟᱨ ᱢᱚᱱᱤᱠᱟ ᱦᱮᱢᱵᱨᱚᱢ, ᱟᱹᱵᱤᱱ ᱵᱤᱱ ᱦᱤᱡᱩᱜᱼᱟ ᱫᱤᱫᱤ, ᱢᱚᱱᱤᱠᱟ ᱦᱮᱢᱵᱨᱚᱢ᱾ ᱟᱨ ᱱᱚᱣᱟ ᱫᱚᱠᱤᱱ ᱪᱟᱞᱟ ᱰᱚᱠᱴᱚᱨ ᱥᱚᱨᱮᱱ᱾ ᱯᱷᱩᱲᱩᱜ ᱯᱟᱹᱴᱤ ᱢᱚᱛᱞᱚᱵ ᱟᱵᱚᱣᱟᱜ ᱥᱟᱱᱛᱟᱲ ᱥᱚᱢᱟᱡᱽ ᱨᱮᱭᱟᱜ ᱡᱟᱦᱟᱸ ᱵᱚᱸᱜᱟ ᱵᱩᱨᱩ ᱨᱮ ᱯᱷᱩᱲᱩᱜ ᱯᱟᱹᱴᱤ ᱟᱹᱰᱤ ᱟᱭᱢᱟ ᱫᱚᱨᱠᱟᱨᱚᱜᱼᱟ, ᱚᱱᱟ ᱨᱮᱠᱤᱱ ᱛᱤᱱᱟᱹᱜ ᱩᱭᱦᱟᱹᱨ ᱪᱤᱱᱛᱟᱹ ᱠᱟᱛᱮ ᱥᱯᱳᱨᱴ ᱯᱟᱨᱴᱤ ᱠᱚ ᱛᱟᱹᱠᱤᱱ ᱱᱚᱣᱟ ᱰᱨᱮᱥᱤᱝ ᱴᱮᱵᱩᱞ ᱠᱤᱱ ᱥᱮᱞᱮᱫ ᱟᱠᱟᱫ᱾ ᱟᱨ ᱫᱤᱫᱤ ᱛᱤ ᱰᱚᱠᱴᱚᱨ ᱥᱚᱨᱮᱱ ᱛᱤᱠᱤᱱ ᱤᱧ ᱣᱟᱭᱤᱯ ᱢᱟᱭᱟ ᱥᱚᱨᱮᱱ ᱛᱤᱠᱤᱱ, ᱱᱩᱠᱤᱱ ᱫᱚ ᱱᱮᱥᱟᱜ ᱯᱷᱩᱲᱩᱜ ᱯᱟᱹᱴᱤ ᱨᱮ ᱢᱚᱱᱤᱠᱟ ᱦᱮᱢᱵᱨᱚᱢ ᱛᱤᱠᱤᱱ ᱠᱤᱱ ᱪᱟᱞᱟᱜ ᱠᱤᱱ ᱠᱟᱱᱟ᱾ ᱛᱤ ᱛᱷᱟᱭᱚ ᱠᱟᱛᱮ ᱥᱟᱨᱦᱟᱣ ᱠᱤᱱᱟ᱾ ᱟᱹᱰᱤ ᱜᱮ ᱛᱷᱟᱭᱚ ᱟᱸᱡᱚᱢᱚᱜ ᱠᱟᱱᱟ, ᱟᱹᱰᱤ ᱨᱟᱹᱥᱠᱟᱹ ᱵᱩᱡᱷᱟᱹᱜ ᱠᱟᱱᱟ ᱱᱚᱣᱟ ᱟᱵᱚᱣᱟᱜ ᱯᱟᱛᱟ ᱨᱮ᱾ ᱥᱚᱝᱜᱤᱛᱟ ᱦᱟᱸᱥᱫᱟ, ᱟᱹᱵᱤᱱ ᱵᱤᱱ ᱦᱤᱡᱩᱜ ᱱᱚᱛᱮ ᱫᱤᱫᱤ᱾ ᱟᱨ ᱱᱚᱣᱟ ᱫᱚ ᱟᱵᱚᱭᱤᱡ ᱪᱚᱱᱫᱨᱚ ᱢᱳᱦᱚᱱ ᱥᱚᱨᱮᱱ᱾ ᱤᱫᱤ ᱯᱮ᱾ ᱪᱚᱱᱫᱨᱚ ᱢᱳᱦᱚᱱ ᱥᱚᱨᱮᱱ, ᱟᱨ ᱱᱚᱣᱟ ᱫᱚ ᱠᱟᱸᱥᱟ ᱞᱚᱴᱟ ᱠᱤᱱ ᱪᱟᱞᱟᱭᱟ᱾ ᱟᱨ ᱱᱩᱠᱤᱱ ᱫᱚ ᱢᱤᱫᱴᱤᱡ ᱥᱤᱝᱜᱟᱨ ᱦᱚᱸᱠᱤᱱ ᱠᱟᱱᱟ, ᱥᱤᱛᱟᱹ ᱞᱚᱠᱥᱢᱤ, ᱱᱩᱠᱤᱱᱟᱜ ᱤᱭᱩᱴᱩᱵᱽ ᱪᱮᱱᱮᱞ ᱢᱮᱱᱟᱜᱼᱟ ᱱᱩᱠᱤᱱᱟᱜ, ᱟᱨ ᱱᱚᱰᱮ ᱯᱮ ᱧᱮᱞ ᱫᱟᱲᱮᱭᱟᱠᱤᱱᱟ᱾ ᱛᱚ ᱱᱚᱣᱟ ᱪᱚᱱᱫᱨᱚ ᱢᱳᱦᱚᱱ ᱥᱚᱨᱮᱱ ᱛᱤᱠᱤᱱᱟᱜ ᱛᱤ ᱛᱮ ᱪᱟᱞᱟᱣ ᱠᱟᱛᱮ ᱡᱳᱨᱫᱟᱨ ᱛᱟᱞᱤ ᱦᱩᱭᱩᱜᱼᱟ ᱱᱩᱠᱤᱱ ᱞᱟᱹᱜᱤᱫ ᱛᱮᱦᱚᱸ᱾ ᱟᱱᱤᱛᱟ ᱵᱟᱥᱠᱮ, ᱟᱹᱵᱤᱱ ᱵᱤᱱ ᱦᱤᱡᱩᱜᱼᱟ ᱫᱤᱫᱤ᱾ ᱟᱨ ᱱᱚᱣᱟ ᱯᱨᱟᱭᱤᱡᱽ ᱫᱚᱠᱤᱱ ᱪᱟᱞᱟ ᱫᱟᱠᱷᱤᱱ ᱦᱮᱢᱵᱨᱚᱢ, ᱥᱴᱤᱞ ᱦᱟᱸᱰᱟ᱾ ᱩᱥᱟᱹᱨᱟ ᱢᱟᱪᱷᱟ ᱵᱤᱱ ᱦᱤᱡᱩᱜᱼᱟ ᱫᱟᱠᱷᱤᱱ ᱜᱚᱢᱠᱮ, ᱟᱹᱵᱤᱱ ᱩᱥᱟᱹᱨᱟ ᱢᱟᱪᱷᱟ ᱵᱤᱱ ᱦᱤᱡᱩᱜᱼᱟ᱾ ᱟᱨ ᱫᱤᱫᱤ ᱛᱤᱠᱤᱱ ᱠᱤᱱ ᱦᱮᱡ ᱥᱮᱴᱮᱨ ᱟᱠᱟᱱᱟ᱾ ᱟᱪᱪᱷᱟ, ᱴᱷᱤᱠ ᱜᱮᱭᱟ᱾ ᱛᱚ ᱫᱟᱠᱷᱤᱱ ᱦᱮᱢᱵᱨᱚᱢ ᱛᱤᱠᱤᱱ ᱫᱚ ᱟᱹᱰᱤ ᱠᱟᱹᱢᱤ, ᱱᱚᱰᱮ ᱠᱟᱹᱢᱤ ᱨᱮᱠᱤᱱ ᱪᱷᱩᱴᱟᱹᱣ ᱠᱟᱱᱟ᱾ ᱟᱫᱚ ᱱᱩᱠᱤᱱ ᱟᱵᱚ ᱫᱩᱞᱟᱹᱲ ᱥᱟᱶ ᱛᱮᱠᱤᱱ ᱟᱹᱞᱤᱧ ᱵᱤᱛᱟᱹ ᱠᱟᱱᱟ ᱠᱤᱱ᱾ ᱟᱨ ᱱᱚᱣᱟ ᱱᱩᱠᱤᱱᱟᱜ ᱛᱷᱟᱨᱰ ᱯᱨᱟᱭᱤᱡᱽ ᱪᱟᱞᱚᱜᱚᱜ ᱠᱟᱱᱟ ᱫᱩᱞᱟᱹᱲ ᱥᱟᱶ ᱛᱮᱜᱮ ᱪᱷᱤᱛᱟᱹ ᱵᱟᱥᱠᱮ ᱛᱤᱠᱤᱱ ᱠᱤᱱ ᱪᱟᱞᱟᱜ ᱠᱟᱱᱟ᱾ ᱛᱤ ᱛᱮ ᱱᱩᱠᱤᱱ ᱦᱚᱸ ᱥᱟᱨᱦᱟᱣ ᱠᱤᱱᱟ᱾ ᱱᱚᱜᱼᱚᱭ ᱱᱚᱝᱠᱟ ᱱᱟᱦᱟᱜ ᱢᱟᱱᱮ ᱯᱟᱛᱟ ᱠᱚᱢᱟ ᱠᱤᱪᱷᱤ ᱜᱟᱱ ᱥᱯᱚᱴ ᱠᱚᱢᱟ ᱵᱚ ᱧᱮᱞ ᱠᱮᱜᱼᱟ, ᱥᱟᱶᱛᱮ ᱱᱚᱰᱮ ᱱᱟᱦᱟᱜ ᱜᱚᱢᱠᱮ ᱢᱤᱫᱴᱤᱡ ᱧᱟᱢ ᱟᱠᱟᱫᱮᱭᱟ ᱵᱚ, ᱟᱨ ᱱᱚᱰᱮ ᱫᱚ ᱱᱟᱦᱟᱜ ᱟᱠᱚ ᱟᱹᱛᱩ ᱯᱟᱛᱟ ᱠᱟᱱ ᱜᱮᱭᱟ ᱱᱟᱦᱟᱜ᱾ ᱛᱚ ᱟᱹᱠᱤᱱ ᱥᱟᱞᱟᱜ ᱠᱤᱪᱷᱤ ᱵᱚ ᱜᱟᱞᱢᱟᱨᱟᱣᱟ᱾ ᱛᱚ ᱧᱮᱞ ᱨᱮᱜᱮ ᱱᱟᱜ ᱯᱮ ᱪᱤᱱᱦᱟᱹᱣᱮ ᱠᱟᱱᱟ ᱯᱟᱞᱮ ᱠᱤᱪᱷᱤ ᱜᱟᱱ, ᱢᱟᱱᱮ ᱧᱮᱞ ᱨᱮᱜᱮ ᱱᱟᱜ᱾ ᱛᱚ ᱟᱡ ᱜᱮᱵᱚ ᱠᱩᱞᱤᱭᱟ᱾ ᱛᱚ ᱫᱟᱫᱟ, ᱢᱟ ᱟᱢᱟᱜ ᱩᱯᱨᱩᱢ ᱞᱟᱹᱭ ᱧᱚᱜ ᱠᱟᱜ ᱢᱮ ᱛᱟᱞᱟᱝ᱾ ᱤᱧ ᱢᱟ ᱱᱟᱦᱟᱜ ᱯᱮ ᱴᱷᱤᱠᱟᱹ ᱧᱚᱜ ᱟᱠᱟᱫ ᱜᱮᱭᱟ ᱱᱟᱥᱮ ᱢᱟ ᱱᱟᱦᱟᱜ, ᱧᱩᱛᱩᱢ ᱢᱟ ᱱᱟᱦᱟᱜ ᱯᱟᱞᱩ ᱢᱟᱨᱰᱤ᱾ ᱯᱟᱞᱩ ᱢᱟᱨᱰᱤ, ᱟᱨ ᱟᱹᱛᱩ ᱛᱟᱞᱮ ᱫᱚ ᱱᱟᱦᱟᱜ ᱡᱟᱯᱟᱲ ᱵᱷᱟᱫᱩᱰᱤ ᱢᱚᱭᱫᱟᱱ ᱨᱮ ᱱᱟᱦᱟᱜ ᱱᱚᱣᱟ ᱡᱟᱦᱟᱸ ᱱᱟᱦᱟᱜ ᱱᱤᱛᱚᱜ ᱵᱚᱱ ᱛᱤᱸᱜᱩ ᱟᱠᱟᱱᱟ, ᱱᱚᱰᱮ ᱫᱚ ᱱᱟᱦᱟᱜ ᱵᱷᱟᱫᱩᱰᱤ ᱨᱮ ᱱᱟᱦᱟᱜ ᱢᱮᱱᱟᱜ ᱵᱚᱱᱟ᱾ ᱴᱚᱞᱟ ᱛᱟᱞᱮ ᱱᱟᱦᱟᱜ ᱵᱷᱟᱫᱩᱰᱤ, ᱵᱷᱟᱫᱩᱰᱤ ᱢᱚᱭᱫᱟᱱ ᱱᱟᱦᱟᱜ ᱱᱚᱰᱮ ᱫᱚ᱾ ᱟᱨ ᱛᱮᱦᱮᱧ ᱫᱚ ᱱᱟᱦᱟᱜ ᱥᱯᱳᱨᱴ ᱯᱨᱳᱜᱨᱟᱢ ᱦᱩᱭᱩᱜ ᱠᱟᱱᱟ᱾ ᱦᱚᱞᱟ ᱢᱟᱦᱫᱮᱨ ᱫᱚ ᱱᱟᱦᱟᱜ ᱵᱚᱞ ᱮᱱᱮᱡ ᱠᱚ ᱦᱩᱭᱮᱱᱟ, ᱟᱨ ᱛᱮᱦᱮᱧ ᱫᱚ ᱱᱟᱦᱟᱜ ᱥᱯᱳᱨᱴ ᱜᱮ ᱱᱟᱦᱟᱜ ᱢᱮᱱᱟᱜᱼᱟ᱾ ᱟᱨ ᱧᱤᱫᱟᱹ ᱱᱟᱦᱟᱜ ᱢᱮᱱᱟᱜᱼᱟ ᱯᱟᱨᱫᱟ ᱯᱷᱤᱞᱢ, ᱯᱟᱨᱫᱟ ᱯᱷᱤᱞᱢ ᱱᱟᱦᱟᱜ ᱢᱮᱱᱟᱜᱼᱟ ᱧᱤᱫᱟᱹ᱾ ᱟᱨ ᱡᱟᱦᱟᱸ ᱛᱤᱱᱟᱹᱜ ᱜᱮᱞᱤᱧ ᱟᱥᱟᱭᱮᱫᱼᱟ, ᱡᱩᱫᱤ ᱱᱮᱥ ᱵᱟᱯᱮ ᱦᱮᱡ ᱫᱟᱲᱮ ᱟᱠᱟᱫᱟ, ᱠᱟᱞᱚᱢ ᱦᱚᱸ ᱱᱚᱣᱟ ᱥᱮᱢ ᱰᱮᱴ ᱨᱮᱜᱮ, ᱱᱚᱣᱟ ᱛᱟᱹᱨᱤᱠᱷ, ᱱᱚᱣᱟ ᱫᱤᱱ ᱨᱮᱜᱮ ᱦᱩᱭᱩᱜᱼᱟ᱾ ᱟᱨ ᱩᱱ ᱥᱚᱢᱚᱭ ᱦᱤᱡᱩᱜ ᱢᱟ ᱛᱟᱵᱚᱱ᱾ ᱟᱨ ᱡᱟᱹᱥᱛᱤ ᱵᱟᱹᱞᱤᱧ ᱢᱮᱱᱮᱫᱼᱟ, ᱤᱱᱟᱹ ᱢᱮᱱ ᱠᱟᱛᱮ ᱜᱮᱞᱤᱧ ᱠᱮᱪᱮᱫᱮᱜᱼᱟ᱾ ᱦᱳᱭ, ᱱᱚᱰᱮ ᱱᱟᱜ ᱯᱮ ᱪᱤᱱᱦᱟᱹᱣ ᱠᱟᱫᱮ ᱜᱮᱭᱟ ᱱᱟᱜ, ᱱᱩᱭ ᱫᱚ ᱥᱤᱝᱜᱟᱨ ᱠᱟᱱᱟᱭ ᱱᱟᱜ, ᱯᱟᱞᱩ ᱫᱟᱫᱟ ᱛᱟᱵᱚ ᱱᱟᱜ᱾ ᱟᱨ ᱱᱚᱜᱼᱚᱭ ᱱᱚᱝᱠᱟ ᱵᱟᱨ ᱯᱚᱫ ᱨᱚᱯᱚᱲ ᱮᱱᱟ ᱠᱤᱱ ᱟᱵᱚ ᱥᱟᱞᱟᱜ ᱱᱟᱜ᱾ ᱛᱚ ᱱᱚᱰᱮ ᱱᱟᱜ ᱟᱠᱚ ᱦᱚᱸ ᱟᱹᱰᱤ ᱵᱮᱥᱛᱚ ᱨᱮ ᱛᱟᱦᱮᱱ ᱠᱟᱱᱟ ᱠᱤᱱ ᱪᱮ ᱱᱟᱜ, ᱩᱱᱟᱹᱜ ᱡᱟᱹᱥᱛᱤ ᱴᱟᱭᱤᱢ ᱵᱟᱹᱠᱤᱱ ᱮᱢᱮᱜᱼᱟ᱾ ᱛᱚ ᱱᱚᱜᱼᱚᱭ ᱱᱚᱝᱠᱟ ᱟᱹᱠᱤᱱᱟᱜ ᱦᱚᱸ ᱵᱤᱡᱤ ᱢᱮᱱᱟᱜᱼᱟ ᱱᱚᱰᱮ ᱱᱟᱜ, ᱟᱠᱚᱣᱟᱜ ᱥᱯᱳᱨᱴ ᱯᱟᱛᱟ ᱠᱟᱱ ᱜᱮᱭᱟ ᱛᱚ᱾ ᱛᱚ ᱴᱷᱤᱠ ᱜᱮᱭᱟ, ᱫᱮᱞᱟ ᱵᱚᱱ ᱩᱱ ᱥᱟᱶᱛᱮ ᱱᱟᱜ ᱱᱤᱛᱚᱜ ᱰᱤᱡᱮ ᱮᱱᱮᱡ ᱦᱩᱭᱩᱜᱼᱟ᱾ ᱛᱚ ᱰᱤᱡᱮ ᱮᱱᱮᱡ ᱵᱚᱱ ᱧᱮᱞᱟ ᱟᱨ ᱚᱱᱟ ᱥᱟᱶᱛᱮ ᱱᱟᱜ ᱯᱨᱟᱭᱤᱡᱽ ᱮᱢ ᱮᱯᱮᱢ ᱠᱚ ᱱᱟᱜ ᱦᱩᱭᱩᱜ ᱞᱟᱹᱜᱤᱫ᱾ ᱟᱯᱮ ᱴᱟᱴᱟ ᱵᱟᱡᱟᱨ ᱥᱟᱸᱜᱟᱛ ᱠᱩᱲᱤ, ᱟᱯᱮ ᱜᱮ ᱪᱮᱱᱟ ᱪᱷᱟᱹᱯᱨᱤ ᱠᱩᱲᱤ, ᱟᱯᱮ ᱴᱟᱴᱟ ᱵᱟᱡᱟᱨ ᱥᱟᱸᱜᱟᱛ ᱠᱩᱲᱤ, ᱟᱯᱮ ᱜᱮ ᱪᱮᱱᱟ ᱪᱷᱟᱹᱯᱨᱤ ᱠᱩᱲᱤ᱾ ᱰᱤᱡᱮ ᱞᱟᱜᱽᱲᱮ, ᱰᱤᱡᱮ ᱞᱟᱜᱽᱲᱮ ᱮᱱᱮᱡ ᱛᱮ ᱚᱴᱟᱝᱟ ᱯᱮ, ᱚᱴᱟᱝᱟ ᱯᱮ ᱠᱩᱞᱦᱤ ᱫᱷᱩᱲᱤ᱾ ᱰᱤᱡᱮ ᱞᱟᱜᱽᱲᱮ, ᱰᱤᱡᱮ ᱞᱟᱜᱽᱲᱮ ᱮᱱᱮᱡ ᱛᱮ ᱚᱴᱟᱝᱟ ᱯᱮ, ᱚᱴᱟᱝᱟ ᱯᱮ ᱠᱩᱞᱦᱤ ᱫᱷᱩᱲᱤ᱾ ᱟᱯᱮ ᱟᱹᱛᱩ ᱫᱤᱥᱚᱢ ᱥᱟᱸᱜᱟᱛ ᱠᱚᱲᱟ, ᱟᱯᱮ ᱜᱮ ᱪᱮᱭᱟ ᱠᱟᱹᱞᱩ ᱠᱚᱲᱟ, ᱟᱯᱮ ᱟᱹᱛᱩ ᱫᱤᱥᱚᱢ ᱥᱟᱸᱜᱟᱛ ᱠᱚᱲᱟ, ᱟᱯᱮ ᱜᱮ ᱪᱮᱭᱟ ᱠᱟᱹᱞᱩ ᱠᱚᱲᱟ᱾ ᱱᱤᱛᱚᱜ ᱰᱤᱡᱮ ᱮᱱᱮᱡ ᱪᱟᱹᱞᱩ ᱟᱠᱟᱱ ᱜᱮᱭᱟ ᱱᱟᱦᱟᱜ, ᱢᱮᱱᱫᱚ ᱱᱟᱦᱟᱜ ᱱᱤᱛᱚᱜ ᱯᱨᱟᱭᱤᱡᱽ ᱠᱚ ᱪᱩᱱᱟᱹᱣᱮᱫ ᱠᱚᱣᱟ ᱱᱟᱦᱟᱜ᱾ ᱟᱨ ᱱᱤᱛᱚᱜ ᱡᱟ ᱩᱰᱤᱡ ᱤᱧ ᱫᱮᱠᱷᱟᱣᱟᱫ ᱯᱮᱭᱟ ᱱᱟᱦᱟᱜ, ᱥᱯᱚᱴ ᱠᱚ ᱠᱚᱢ ᱥᱚᱢ ᱤᱧ ᱫᱮᱠᱷᱟᱣᱟᱫ ᱯᱮᱭᱟ ᱱᱟᱦᱟᱜ᱾ ᱟᱨ ᱡᱟᱭᱦᱳᱠ ᱱᱟᱦᱟᱜ ᱛᱟᱭᱚᱢ ᱫᱷᱟᱨᱟ ᱵᱚ ᱦᱮᱡ ᱥᱮᱴᱮᱨ ᱞᱮᱱᱟ ᱛᱟᱦᱮᱱᱚᱜ᱾ ᱟᱨ ᱡᱟᱦᱟᱸ ᱛᱤᱱᱟᱹᱜ ᱵᱚ ᱧᱮᱞ ᱠᱮᱜᱼᱟ ᱱᱟᱦᱟᱜ, ᱛᱚ ᱟᱥᱟᱭᱟᱹᱧ ᱢᱟᱱᱮ ᱤᱱᱡᱚᱭ ᱠᱮᱜᱼᱟ ᱯᱮ, ᱨᱟᱹᱥᱠᱟᱹ ᱠᱮᱜᱼᱟ ᱯᱮ, ᱠᱩᱥᱤᱭᱮᱱᱟ ᱯᱮ᱾ ᱛᱚ ᱱᱤᱛᱚᱜ ᱱᱟᱦᱟᱜ ᱱᱚᱣᱟ ᱰᱤᱡᱮ ᱮᱱᱮᱡ ᱪᱟᱹᱞᱩ ᱟᱠᱟᱱ ᱜᱮᱭᱟ᱾ ᱛᱚ ᱱᱚᱣᱟ ᱨᱮᱭᱟᱜ ᱱᱟᱦᱟᱜ ᱱᱤᱛᱚᱜ ᱯᱨᱟᱭᱤᱡᱽ ᱠᱚ ᱪᱟᱞ ᱟᱠᱚ ᱞᱟᱹᱜᱤᱫ᱾ ᱛᱚᱵᱮ ᱟᱵᱚᱣᱟᱜ ᱵᱞᱚᱜ ᱫᱚ ᱱᱚᱰᱮ ᱜᱮ ᱱᱟᱦᱟᱜ ᱵᱚ ᱢᱩᱪᱟᱹᱫᱮᱜᱼᱟ᱾ ᱟᱨ ᱢᱟ ᱛᱚᱵᱮ ᱥᱟᱱᱟᱢ ᱠᱚ ᱤᱧ ᱥᱮᱫ ᱠᱷᱚᱱ ᱢᱩᱪᱟᱹᱫ ᱨᱮ ᱡᱚᱦᱟᱨ᱾ ᱟᱨ ᱡᱟᱦᱟᱸᱭ ᱠᱚ ᱱᱟᱦᱟᱜ ᱯᱮ ᱠᱩᱥᱤᱭᱟᱫᱟ ᱛᱚ ᱵᱷᱤᱰᱤᱭᱳ ᱞᱟᱭᱤᱠ ᱯᱮ, ᱥᱮᱭᱟᱨ ᱯᱮ ᱟᱨ ᱠᱚᱢᱮᱱᱴ ᱯᱮ ᱛᱟᱵᱚᱱ, ᱠᱚᱢᱮᱱᱴ ᱛᱮ ᱵᱟᱰᱟᱭ ᱦᱚᱪᱚᱧ ᱯᱮ᱾ ᱟᱨ ᱥᱟᱵᱥᱠᱨᱟᱭᱤᱵ ᱫᱚ ᱛᱟᱵᱚ ᱟᱞᱚ ᱯᱮ ᱦᱤᱲᱤᱧᱟ᱾ ᱴᱷᱤᱠ ᱜᱮᱭᱟ, ᱢᱟ ᱛᱚᱵᱮ ᱢᱩᱪᱟᱹᱫ ᱨᱮ ᱡᱚᱦᱟᱨ᱾